ᱦᱮᱸ, ᱡᱚᱦᱟᱨ ᱜᱮ᱾ ᱱᱚᱣᱟ ᱡᱟᱦᱟᱸᱭ ᱠᱚ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱪᱮᱱᱮᱞ ᱯᱮ ᱧᱮᱞᱮᱫ ᱛᱟᱵᱚᱱᱟ, ᱟᱫᱚ ᱛᱮᱦᱮᱧᱟᱜ ᱜᱟᱞᱢᱟᱨᱟᱣ ᱫᱚ ᱱᱟᱯᱟᱭ ᱠᱟᱛᱷᱟ ᱨᱮᱱᱟᱜ ᱯᱮ ᱦᱟᱹᱴᱤᱧ᱾ ᱟᱫᱚ ᱜᱟᱞᱢᱟᱨᱟᱣ ᱛᱮᱱᱟᱜ ᱫᱚ ᱱᱟᱦᱟᱜ ᱱᱚᱣᱟ ᱜᱮ ᱱᱟᱦᱟᱜ ᱠᱟᱱᱟ ᱡᱮ ᱠᱟᱹᱢᱤ ᱯᱩᱨᱟᱹᱣ ᱨᱮᱱᱟᱜ ᱪᱮᱫ ᱠᱚ ᱢᱮᱛᱟᱜ ᱠᱟᱱᱟ? ᱢᱟᱱᱮ ᱩᱛᱱᱟᱹᱣ ᱪᱤᱠᱟᱹᱛᱮ? ᱩᱛᱱᱟᱹᱣ ᱞᱟᱹᱜᱤᱫ, ᱵᱟᱝ? ᱦᱮᱸ᱾ ᱟᱪᱪᱷᱟ, ᱢᱟ ᱛᱟᱦᱚᱞᱮ ᱚᱱᱟ ᱵᱟᱠᱷᱨᱟ ᱛᱮᱜᱮ ᱱᱟᱦᱟᱜ ᱛᱮᱦᱮᱧ ᱫᱚᱵᱚᱱ ᱜᱟᱞᱢᱟᱨᱟᱣᱮᱫ ᱠᱟᱱᱟ᱾ ᱟᱫᱚ ᱢᱟ ᱜᱚᱢᱠᱮ, ᱛᱟᱦᱚᱞᱮ ᱱᱟᱦᱟᱜ ᱞᱟᱹᱭ ᱛᱟᱵᱚᱱ ᱢᱮ, ᱪᱮᱫ ᱞᱮᱠᱟᱛᱮ ᱱᱟᱦᱟᱜ ᱱᱚᱣᱟ ᱠᱟᱹᱢᱤ ᱠᱚᱵᱚᱱ ᱯᱩᱨᱟᱹᱣᱟ, ᱚᱱᱠᱟᱱᱟᱜ ᱫᱤᱥ ᱦᱩᱫᱤᱥ ᱠᱟᱛᱷᱟ ᱠᱚ᱾ ᱟᱫᱚ ᱢᱟ ᱛᱚᱵᱮ ᱠᱷᱟᱱ ᱡᱚᱛᱚ ᱜᱮ ᱡᱚᱦᱟᱨ᱾ ᱟᱫᱚ ᱠᱟᱹᱢᱤ ᱫᱚ ᱦᱟᱸᱜ ᱡᱚᱛᱚ ᱜᱮᱵᱚᱱ ᱠᱟᱹᱢᱤ ᱠᱟᱱᱟ, ᱛᱚ ᱢᱮᱱᱠᱷᱟᱱ ᱧᱮᱞᱚᱜ ᱠᱟᱱᱟ ᱠᱟᱹᱢᱤ ᱠᱟᱛᱮ ᱨᱮᱦᱚᱸ ᱡᱚᱛᱚ ᱦᱚᱲ ᱫᱚ ᱠᱩᱲᱟᱹᱭ ᱫᱚ ᱵᱟᱵᱚᱱ ᱧᱟᱢ ᱮᱫᱟ᱾ ᱚᱠᱚᱭ ᱠᱚᱫᱚ ᱠᱚ ᱯᱟᱥ ᱮᱫᱟ, ᱚᱠᱚᱭ ᱠᱚᱫᱚ ᱠᱚ ᱯᱷᱮᱞᱚᱜ ᱠᱟᱱᱟ᱾ ᱟᱨ ᱵᱟᱹᱲᱛᱤ ᱠᱟᱭᱛᱮ ᱟᱵᱚ ᱥᱟᱱᱛᱟᱲ ᱥᱚᱢᱟᱡᱽ ᱨᱮᱱᱟᱜ ᱠᱟᱛᱷᱟ ᱡᱩᱫᱤ ᱵᱚᱱ ᱞᱟᱹᱭᱟ, ᱟᱵᱚ ᱥᱮᱫᱟᱭ ᱡᱟᱦᱟᱸ ᱞᱮᱠᱟ ᱢᱮᱱᱟᱜ ᱵᱚᱱᱟ, ᱱᱤᱛᱚᱜ ᱱᱟᱥᱮᱱᱟᱜ ᱵᱚᱱ ᱛᱚᱨᱟᱣ ᱟᱠᱟᱱ ᱨᱮᱦᱚᱸ, ᱢᱟᱱᱮ ᱞᱮᱠᱷᱟ ᱡᱚᱠᱷᱟ ᱞᱮᱠᱟ ᱫᱚ ᱧᱩᱢ ᱧᱟᱢᱚᱜ ᱞᱮᱠᱟ ᱫᱚ ᱵᱟᱵᱚᱱ ᱞᱟᱦᱟ ᱫᱟᱲᱮ ᱠᱟᱣᱫᱟ᱾ ᱟᱫᱚ ᱱᱚᱣᱟ ᱫᱚ ᱟᱭᱢᱟ ᱠᱟᱨᱚᱱ ᱢᱮᱱᱟᱜᱼᱟ᱾ ᱟᱫᱚ ᱠᱟᱨᱚᱱ ᱠᱚᱦᱚᱸ ᱡᱚᱛᱷᱟᱛ ᱚᱠᱛᱚ ᱨᱮᱵᱚᱱ ᱜᱟᱞᱢᱟᱨᱟᱣᱟ᱾ ᱛᱚᱵᱮ ᱛᱮᱦᱮᱧ ᱢᱤᱫᱴᱟᱝ ᱡᱟᱦᱟᱸ ᱦᱟᱸᱜ ᱱᱟᱯᱟᱭ ᱠᱟᱛᱷᱟ ᱨᱮ ᱢᱤᱫᱴᱟᱝ ᱢᱟᱱᱛᱟᱨ ᱞᱟᱹᱭ ᱦᱩᱭᱩᱜ ᱠᱟᱱᱟ, ᱱᱚᱣᱟ ᱡᱩᱫᱤ ᱫᱤᱥᱚᱢ ᱦᱚᱲ ᱯᱮ ᱩᱭᱦᱟᱹᱨᱟ ᱟᱨ ᱯᱮ ᱵᱤᱪᱟᱹᱨ ᱟᱪᱟᱨᱟ ᱥᱮ ᱚᱱᱟ ᱦᱤᱥᱟᱹᱵ ᱛᱮᱯᱮ ᱛᱟᱲᱟᱢᱟ, ᱛᱟᱦᱚᱞᱮ ᱟᱵᱚᱣᱟᱜ ᱠᱟᱹᱢᱤ ᱨᱮᱱᱟᱜ ᱥᱚᱯᱷᱚᱞᱚᱛᱟ ᱧᱮᱞ ᱧᱟᱢᱚᱜᱼᱟ᱾ ᱟᱪᱪᱷᱟ, ᱟᱪᱪᱷᱟ, ᱟᱪᱪᱷᱟ᱾ ᱡᱮ ᱢᱤᱫᱴᱟᱝ ᱠᱟᱹᱢᱤ ᱪᱮᱫ ᱞᱮᱠᱟᱛᱮ ᱠᱟᱹᱢᱤ ᱵᱷᱟᱜᱮ ᱠᱟᱹᱢᱤ ᱦᱩᱭᱩᱜᱼᱟ᱾ ᱟᱫᱚ ᱚᱱᱟ ᱨᱮᱱᱟᱜ ᱢᱟᱱᱛᱟᱨ ᱫᱚ ᱱᱚᱣᱟ ᱠᱟᱱᱟ ᱡᱮ ᱪᱮᱫ, ᱪᱮᱫᱟᱜ, ᱪᱤᱠᱟᱹᱛᱮ, ᱛᱤᱥ, ᱛᱤᱨᱮ, ᱚᱠᱟᱨᱮ᱾ ᱪᱮᱫ, ᱪᱮᱫᱟᱜ, ᱪᱤᱠᱟᱹᱛᱮ, ᱛᱤᱥ, ᱛᱤᱨᱮ, ᱚᱠᱟᱨᱮ᱾ ᱢᱟᱱᱮ ᱱᱚᱣᱟ ᱨᱮ ᱛᱩᱨᱩᱭ ᱜᱚᱴᱟᱝ ᱠᱟᱛᱷᱟ ᱞᱟᱹᱭ ᱠᱟᱱᱟ᱾ ᱪᱮᱫ, ᱪᱮᱫᱟᱜ, ᱟᱪᱪᱷᱟ, ᱪᱤᱠᱟᱹᱛᱮ, ᱛᱤᱥ, ᱛᱤᱨᱮ, ᱚᱠᱟᱨᱮ᱾ ᱱᱚᱣᱟ ᱛᱩᱨᱩᱭ ᱜᱚᱴᱟᱝ ᱠᱟᱛᱷᱟ ᱡᱩᱫᱤ ᱵᱚᱱ ᱩᱭᱦᱟᱹᱨᱟ ᱢᱤᱫᱴᱟᱝ ᱠᱟᱹᱢᱤ ᱞᱟᱹᱜᱤᱫ, ᱢᱚᱱᱮ ᱠᱟᱜ ᱢᱮ ᱡᱮ ᱱᱚᱜᱼᱚ ᱱᱚᱣᱟ ᱠᱟᱛᱷᱟ ᱟᱵᱚ ᱛᱮᱦᱮᱧ ᱤᱭᱩᱴᱤᱭᱩᱵᱽ ᱨᱮᱵᱚᱱ ᱟᱲᱟᱜᱟ᱾ ᱟᱫᱚ ᱛᱟᱦᱚᱞᱮ ᱪᱮᱫᱟᱜ ᱵᱚᱱ ᱟᱲᱟᱜᱟ, ᱱᱚᱣᱟ ᱯᱳᱭᱞᱳ ᱩᱭᱦᱟᱹᱨ ᱦᱩᱭᱩᱜᱼᱟ᱾ ᱪᱮᱫᱟᱜ ᱫᱚ ᱦᱩᱭᱩᱜ ᱠᱟᱱᱟ, ᱪᱮᱫᱟᱜ ᱵᱚᱱ ᱟᱲᱟᱜᱟ? ᱡᱮ ᱯᱳᱭᱞᱳ ᱫᱚ ᱦᱩᱭᱩᱜ ᱠᱟᱱᱟ ᱪᱮᱫ ᱵᱚᱱ ᱟᱲᱟᱜᱟ? ᱦᱳᱭ᱾ ᱪᱮᱫ ᱵᱚᱱ ᱟᱲᱟᱜᱟ? ᱡᱮ ᱵᱟᱝᱟ, ᱟᱵᱚᱣᱟᱜ ᱠᱟᱹᱢᱤ ᱠᱚ ᱩᱛᱱᱟᱹᱜ ᱢᱟ, ᱚᱱᱟ ᱵᱚᱱ ᱟᱲᱟᱜᱟ᱾ ᱚᱱᱟ ᱧᱮᱞᱛᱮ, ᱚᱱᱟ ᱟᱸᱡᱚᱢ ᱛᱮ ᱫᱤᱥᱚᱢ ᱦᱚᱲ ᱠᱚ ᱞᱟᱦᱟᱱᱛᱤᱜᱼᱟ᱾ ᱟᱪᱪᱷᱟ, ᱪᱮᱫᱟᱜ? ᱟᱪᱪᱷᱟ, ᱟᱪᱪᱷᱟ᱾ ᱪᱮᱫᱟᱜ ᱫᱚ ᱚᱸᱰᱮ ᱦᱩᱭᱱᱟ ᱡᱮ ᱫᱤᱥᱚᱢ ᱦᱚᱲ ᱠᱚ ᱞᱟᱦᱟᱱᱛᱤᱜᱼᱟ? ᱛᱚ ᱪᱤᱠᱟᱹᱛᱮ? ᱪᱤᱠᱟᱹ ᱞᱟᱹᱭ ᱛᱮᱫᱚ ᱚᱸᱰᱮ ᱠᱮᱢᱮᱨᱟ ᱟᱹᱜᱩ ᱦᱩᱭᱩᱜᱼᱟ, ᱚᱱᱟ ᱥᱟᱢᱟᱝ ᱨᱮ ᱫᱩᱲᱩᱵ ᱦᱩᱭᱩᱜᱼᱟ, ᱚᱱᱟ ᱵᱟᱠᱷᱨᱟ ᱜᱟᱞᱢᱟᱨᱟᱣ ᱦᱩᱭᱩᱜᱼᱟ, ᱚᱠᱟ ᱡᱟᱭᱜᱟ ᱨᱮ, ᱛᱤᱥ, ᱛᱤᱨᱮ, ᱚᱠᱟᱨᱮ᱾ ᱟᱨ ᱡᱩᱫᱤ ᱛᱤᱥ ᱦᱚᱸ ᱵᱚᱱ ᱨᱮᱠᱚᱨᱰᱟ, ᱚᱠᱟ ᱨᱮᱵᱚᱱ ᱨᱮᱠᱚᱨᱰᱟ, ᱚᱱᱟ ᱦᱚᱸᱵᱚᱱ ᱞᱟᱹᱭ ᱠᱟᱫᱟ, ᱦᱮᱸ, ᱠᱚᱨᱟᱣ ᱟᱵᱚᱱ ᱦᱟᱸᱜ᱾ ᱟᱫᱚ ᱚᱱᱟ ᱫᱚ ᱛᱟᱦᱮᱸᱭᱮᱱᱟ ᱠᱚᱨᱟᱣ ᱟᱵᱚᱱ ᱨᱮᱜᱮ᱾ ᱟᱫᱚ ᱚᱱᱟ ᱠᱟᱹᱢᱤ ᱫᱚ ᱵᱟᱝ ᱦᱩᱭ ᱞᱮᱱᱟ᱾ ᱟᱫᱚ ᱡᱚᱠᱷᱚᱱ ᱜᱮ ᱱᱚᱣᱟᱢ ᱜᱟᱞᱢᱟᱨᱟᱣ ᱠᱮᱫᱟ, ᱩᱱ ᱨᱮᱜᱮ ᱛᱤᱥ, ᱛᱤᱨᱮ, ᱚᱠᱟᱨᱮ, ᱚᱱᱟ ᱥᱚᱢᱚᱭ ᱠᱚᱨᱮ ᱫᱟᱢ ᱮᱢ ᱦᱩᱭᱩᱜᱼᱟ᱾ ᱛᱟᱦᱞᱮ ᱤᱱᱟᱹ ᱦᱤᱞᱳᱜ, ᱤᱱᱟᱹ ᱴᱟᱭᱤᱢ ᱨᱮ ᱚᱸᱰᱮ ᱵᱚᱱ ᱜᱟᱞᱢᱟᱨᱟᱣᱟ ᱱᱤᱭᱟᱹ ᱵᱤᱥᱚᱭ ᱛᱮ, ᱱᱚᱣᱟ ᱞᱟᱹᱜᱤᱫ᱾ ᱱᱚᱜᱼᱚ ᱱᱚᱝᱠᱟ ᱡᱩᱫᱤ ᱢᱤᱫᱴᱟᱝ ᱠᱟᱹᱢᱤ ᱪᱮᱛᱟᱱ ᱨᱮ ᱜᱟᱹᱦᱤᱨ ᱟᱹᱠᱤᱞ ᱛᱟᱦᱮᱱᱟ, ᱥᱟᱵ ᱠᱟᱜ ᱢᱮ ᱢᱤᱫᱴᱟᱝ ᱦᱚᱲ ᱢᱤᱫᱴᱟᱝ ᱵᱮᱵᱽᱥᱟᱭ ᱟᱨᱟᱢᱵᱚᱭ ᱞᱟᱹᱜᱤᱫ, ᱵᱤᱡᱽᱱᱮᱥ᱾ ᱟᱫᱚ ᱵᱤᱡᱽᱱᱮᱥ ᱟᱨᱟᱢᱵᱚᱭ ᱠᱷᱟᱱ ᱛᱟᱦᱞᱮ ᱪᱮᱫᱟᱜ ᱮ ᱵᱤᱡᱽᱱᱮᱥᱟ, ᱚᱱᱟ ᱯᱳᱭᱞᱳ ᱤᱭᱟᱹ ᱦᱩᱭᱩᱜ ᱛᱟᱭᱟ᱾ ᱡᱮ ᱦᱚᱲ ᱠᱚ ᱵᱤᱡᱽᱱᱮᱥᱮᱫ ᱛᱮ ᱟᱡ ᱦᱚᱸᱭ ᱵᱤᱡᱽᱱᱮᱥᱟ, ᱥᱮ ᱟᱭᱟᱜ ᱚᱨᱛᱷᱚᱱᱳᱭᱛᱤᱠ ᱚᱵᱚᱥᱛᱷᱟ ᱠᱷᱟᱨᱟᱯ ᱜᱮᱭᱟ, ᱚᱱᱟ ᱛᱚᱨᱟᱣ ᱞᱟᱹᱜᱤᱫ ᱛᱮ ᱵᱤᱡᱽᱱᱮᱥᱟᱭ, ᱥᱮ ᱡᱟᱭᱦᱳᱠ ᱟᱯᱩᱧᱟᱜ ᱴᱟᱠᱟ ᱢᱮᱱᱟᱜᱼᱟ, ᱯᱷᱩᱴᱟᱹᱣ, ᱚᱱᱟ ᱠᱷᱟᱹᱛᱤᱨ ᱛᱤᱧ ᱵᱤᱡᱽᱱᱮᱥ ᱮᱫᱟ᱾ ᱚᱱᱟ ᱡᱩᱫᱤ ᱯᱚᱨᱤᱥᱠᱟᱨ ᱟᱡ ᱴᱷᱮᱱ ᱠᱟᱨᱚᱱ ᱵᱟᱝ ᱛᱟᱦᱮᱱᱟ, ᱛᱟᱦᱚᱞᱮ ᱚᱱᱟ ᱠᱟᱹᱢᱤ ᱫᱚ ᱵᱟᱝ ᱥᱚᱯᱷᱚᱞᱚᱜ ᱜᱮᱛᱟᱭᱟ᱾ ᱪᱮᱫᱟᱜ ᱮ ᱵᱤᱡᱽᱱᱮᱥ ᱮᱫᱟ? ᱮᱵᱚᱝ ᱵᱤᱡᱽᱱᱮᱥ ᱠᱷᱟᱱᱮ ᱚᱱᱟ ᱠᱟᱨᱚᱱ ᱡᱚᱠᱷᱚᱱ ᱧᱟᱢ ᱠᱮᱫᱟ ᱡᱮ ᱱᱚᱣᱟ ᱠᱷᱟᱹᱛᱤᱨ ᱛᱤᱧ ᱵᱤᱡᱽᱱᱮᱥᱟ, ᱛᱟᱦᱚᱞᱮ ᱪᱮᱫ ᱮ ᱵᱤᱡᱽᱱᱮᱥᱟ? ᱛᱟᱦᱚᱞᱮ ᱵᱤᱡᱽᱱᱮᱥ ᱠᱷᱟᱱ ᱪᱤᱠᱟᱹᱛᱮ ᱵᱤᱡᱽᱱᱮᱥᱟᱭ? ᱚᱠᱟ ᱠᱷᱚᱱ ᱢᱟᱞᱮ ᱟᱹᱜᱩᱭᱟ, ᱚᱠᱟᱨᱮ ᱥᱴᱚᱠᱟᱭ, ᱚᱠᱟᱨᱮ ᱥᱟᱯᱞᱟᱭᱟᱭ, ᱪᱮᱫ ᱞᱮᱠᱟᱛᱮ ᱥᱟᱯᱞᱟᱭᱟᱭ, ᱚᱱᱟ ᱠᱚ ᱯᱚᱨᱤᱥᱠᱟᱨ ᱫᱷᱟᱨᱚᱱᱟ ᱛᱟᱦᱮᱸ ᱦᱩᱭᱩᱜᱼᱟ᱾ ᱛᱟᱦᱚᱞᱮ ᱚᱱᱟ ᱞᱟᱹᱭᱫᱟ ᱪᱮᱫ, ᱪᱮᱫᱟᱜ, ᱪᱤᱠᱟᱹᱛᱮ? ᱟᱫᱚ ᱱᱟᱦᱟᱜ ᱢᱤᱫᱴᱮᱱ ᱦᱚᱯᱚᱱ ᱵᱟ ᱦᱚᱲᱤᱧ ᱟᱸᱡᱚᱢ ᱟᱠᱟᱫᱮᱭᱟ᱾ ᱦᱮᱸ᱾ ᱟᱫᱚ ᱩᱱᱤᱭᱟᱜ ᱠᱟᱛᱷᱟ ᱜᱮ ᱵᱮᱥᱤᱨ ᱵᱷᱟᱜᱽ ᱦᱚᱲ ᱠᱚ ᱥᱚᱢᱟᱞᱳᱪᱚᱱᱟᱭᱟ᱾ ᱦᱮᱸ᱾ ᱩᱱᱤ ᱵᱮᱥᱤ ᱡᱟᱦᱟᱱᱟᱜ ᱜᱮ ᱠᱩᱠᱞᱤᱭᱟᱭ ᱡᱮ ᱪᱮᱫᱟᱜ? ᱦᱮᱸ᱾ ᱟᱫᱚ ᱚᱱᱮ ᱚᱱᱠᱟ ᱱᱟᱦᱟᱜ ᱩᱱᱤ ᱦᱚᱯᱚᱱ ᱵᱟ ᱦᱚᱲᱟᱜ ᱧᱩᱛᱩᱢ ᱛᱟᱭ ᱫᱚ ᱵᱩᱫᱚᱱ ᱠᱚ ᱢᱮᱛᱟᱭᱟ᱾ ᱟᱪᱪᱷᱟ᱾ ᱵᱩᱫᱚᱱ ᱦᱟᱸᱥᱫᱟ ᱛᱟᱭ᱾ ᱦᱮᱸ᱾ ᱟᱫᱚ ᱡᱟᱦᱟᱱᱟᱜ ᱩᱱᱤ, ᱢᱟᱱᱮ, ᱡᱟᱦᱟᱱᱟᱜ ᱡᱤᱱᱤᱥ ᱜᱮ ᱵᱟᱰᱟᱭ ᱥᱟᱱᱟᱭᱮ ᱠᱷᱟᱱ, ᱦᱮᱸ, ᱩᱱᱤ ᱠᱩᱠᱞᱤᱭᱟᱭ ᱪᱮᱫᱟᱜ? ᱟᱫᱚ ᱱᱟᱦᱟᱜ ᱩᱱᱠᱩ ᱚᱱᱟ ᱨᱮᱱᱟᱜ ᱡᱚᱛᱷᱟᱛ ᱛᱮᱞᱟ ᱵᱟᱠᱚ ᱵᱟᱰᱟᱭ ᱠᱷᱟᱱ, ᱟᱫᱚ ᱟᱯᱱᱟᱨ ᱦᱚᱸ ᱡᱩᱫᱤᱢ ᱠᱩᱞᱤ ᱠᱚᱣᱟ, ᱦᱟᱱᱮ ᱠᱩᱞᱤ, ᱦᱟᱱᱮ ᱩᱱᱤ ᱵᱩᱫᱚᱱ ᱞᱮᱠᱟᱜᱮᱢ ᱠᱩᱠᱞᱤ ᱠᱟᱱ ᱫᱚ᱾ ᱟᱫᱚ ᱡᱚᱛᱷᱟᱛ ᱛᱮᱞᱟ ᱵᱟᱠᱚ ᱵᱟᱰᱟᱭ ᱛᱮ ᱠᱟᱹᱢᱤ ᱨᱮᱠᱚ ᱯᱷᱮᱞ ᱟᱠᱟᱱᱟ ᱩᱱᱠᱩ ᱫᱚ᱾ ᱦᱳᱭ, ᱛᱟᱦᱚᱞᱮ? ᱟᱫᱚ ᱚᱱᱠᱟ ᱠᱚ ᱞᱟᱹᱭᱟᱠᱚ᱾ ᱦᱳᱭ᱾ ᱟᱫᱚ ᱩᱱᱠᱩ ᱚᱱᱟ ᱟᱸᱡᱚᱢ ᱠᱟᱛᱮ ᱠᱷᱟᱨᱟᱯ ᱫᱚ ᱵᱩᱡᱷᱟᱹᱜᱼᱟ᱾ ᱟᱫᱚ ᱩᱱᱤ ᱫᱚ ᱱᱟᱦᱟᱜ ᱵᱟᱰᱟᱭ ᱥᱟᱱᱟᱭᱮ ᱠᱟᱱᱟ ᱡᱮ ᱱᱚᱣᱟ ᱫᱚ ᱪᱮᱫᱟᱜ ᱦᱩᱭᱩᱜ ᱠᱟᱱᱟ ᱱᱚᱣᱟ? ᱮᱠᱫᱚᱢ ᱫᱚᱨᱠᱟᱨ ᱢᱮᱱᱟᱜᱼᱟ᱾ ᱛᱮᱦᱮᱧ ᱡᱮ ᱱᱚᱜᱼᱚᱭ ᱟᱹᱵᱤᱱ ᱢᱚᱱᱮ ᱠᱟᱜ ᱵᱤᱱ, ᱟᱢ ᱡᱩᱫᱤ ᱥᱟᱵ ᱢᱮ ᱡᱟᱦᱟᱸ ᱛᱤᱥᱮᱢ ᱪᱟᱞᱟᱜ ᱠᱟᱱᱟ ᱦᱟᱸᱜ᱾ ᱦᱳᱭ᱾ ᱟᱫᱚ ᱚᱠᱟᱛᱮᱢ ᱪᱟᱞᱟᱜ ᱠᱟᱱᱟ, ᱚᱱᱟ ᱠᱤ ᱴᱟᱨᱜᱮᱴ ᱵᱟᱹᱱᱩᱜ ᱛᱟᱢᱟ? ᱦᱮᱸ, ᱴᱟᱨᱜᱮᱴ ᱵᱟᱝᱠᱷᱟᱱ ᱫᱚ ᱦᱟᱸᱜ ᱟᱢ ᱥᱤᱞᱫᱟᱹᱢ ᱪᱟᱞᱟᱜᱼᱟ ᱥᱮ ᱵᱮᱞᱯᱟᱦᱟᱲᱤᱢ ᱪᱟᱞᱟᱜᱼᱟ ᱥᱮ ᱡᱷᱟᱲᱜᱨᱟᱢ ᱪᱟᱞᱟᱜᱼᱟ, ᱠᱷᱟᱹᱞᱤ ᱪᱚᱞᱚᱭᱟ᱾ ᱟᱫᱚ ᱡᱮ ᱚᱠᱟᱛᱮ? ᱪᱚ ᱥᱮ ᱡᱟᱦᱟᱸ ᱥᱮᱫ ᱜᱮ᱾ ᱚᱱᱠᱟ ᱠᱟᱛᱮ ᱠᱤ ᱡᱟᱦᱟᱸᱭ ᱠᱚ ᱪᱟᱞᱟᱜᱼᱟ ᱡᱟᱦᱟᱸ ᱛᱤᱥ? ᱵᱟᱝ, ᱵᱟᱝ, ᱚᱱᱠᱟ ᱠᱟᱛᱮ ᱫᱚ ᱵᱟᱠᱚ ᱪᱟᱞᱟᱜᱼᱟ᱾ ᱛᱟᱦᱚᱞᱮ ᱚᱠᱟᱨᱮᱢ ᱪᱟᱞᱟᱜᱼᱟ? ᱵᱟᱝᱟ, ᱵᱮᱞᱯᱟᱦᱟᱲᱤᱧ ᱪᱟᱞᱟᱜᱼᱟ᱾ ᱛᱟᱦᱚᱞᱮ ᱵᱮᱞᱯᱟᱦᱟᱲᱤᱢ ᱪᱟᱞᱟᱜ ᱠᱷᱟᱱ ᱚᱸᱰᱮ ᱟᱡ ᱛᱮᱜᱮᱧ ᱵᱟᱲᱟᱭ ᱥᱟᱱᱟᱧᱟ, ᱟᱢᱤᱧ ᱠᱩᱞᱤ ᱢᱮᱭᱟ ᱡᱮ ᱪᱮᱫ ᱞᱟᱹᱜᱤᱫ? ᱦᱳᱭ᱾ ᱵᱤᱱᱟᱹ ᱠᱟᱨᱚᱱ ᱛᱮ ᱵᱟᱢ ᱪᱟᱞᱟᱜᱼᱟ᱾ ᱦᱳᱭ, ᱦᱳᱭ᱾ ᱟᱫᱚ ᱟᱢ ᱫᱚᱢ ᱞᱟᱹᱭᱟ ᱦᱚᱭᱛᱳ ᱰᱟᱠᱛᱟᱨ ᱚᱲᱟᱜ, ᱵᱟᱠᱷᱟᱱ BDO office, ᱡᱟᱦᱟᱱᱟᱜ ᱛᱚ ᱫᱚᱨᱠᱟᱨ ᱛᱟᱦᱮᱱᱟ ᱛᱚᱵᱮ ᱛᱚᱢ ᱪᱟᱞᱟᱜᱼᱟ᱾ ᱛᱟᱦᱚᱞᱮ ᱱᱚᱜᱼᱚ ᱱᱚᱝᱠᱟ ᱜᱮ᱾ ᱛᱟᱦᱚᱞᱮ ᱚᱠᱟ ᱦᱤᱞᱳᱜ ᱮᱢ ᱪᱟᱞᱟᱜᱼᱟ, ᱛᱤᱥᱚᱜ? ᱟᱨ ᱡᱩᱫᱤ ᱚᱱᱟ ᱦᱚᱸ ᱵᱟᱢ ᱜᱚᱴᱟ ᱠᱟᱫᱟ, ᱤᱧ ᱦᱚᱸ ᱵᱟᱹᱧ ᱠᱩᱞᱤ ᱢᱮᱭᱟ, ᱦᱟᱯᱮ ᱛᱤᱥ ᱪᱚᱧ ᱪᱟᱞᱟᱜᱼᱟ, ᱱᱮᱥ ᱪᱚ ᱠᱟᱞᱚᱢ ᱪᱚ ᱱᱟᱦᱟᱜ᱾ ᱦᱮᱸ ᱥᱮ? ᱛᱟᱨ ᱢᱟᱱᱮ ᱚᱱᱟ ᱨᱮᱱᱟᱜ ᱫᱚ ᱠᱳᱱᱳ ᱥᱛᱷᱟᱭᱤ ᱵᱟᱹᱱᱩᱜ᱾ ᱥᱛᱷᱟᱭᱤ ᱜᱮ ᱵᱟᱹᱱᱩᱜᱼᱟ᱾ ᱛᱤᱥ ᱪᱚ ᱦᱩᱭᱩᱜ ᱪᱚ᱾ ᱦᱩᱭᱩᱜ ᱪᱚ, ᱤᱧ ᱛᱮᱜᱮ ᱟᱨ ᱮᱴᱟᱜ ᱠᱟᱨᱚᱱ ᱦᱩᱭ ᱠᱷᱟᱱ ᱚᱱᱟ ᱦᱤᱲᱤᱧᱮᱱᱟ᱾ ᱚᱱᱟᱛᱮ ᱡᱚᱠᱷᱚᱱ ᱵᱮᱞᱯᱟᱦᱟᱲᱤ ᱪᱟᱞᱟᱜ ᱮᱢ ᱜᱚᱴᱟ ᱟᱠᱟᱫᱟ, ᱟᱢ ᱫᱚ ᱪᱮᱫ ᱞᱟᱹᱜᱤᱫ ᱮᱢ ᱪᱟᱞᱟᱜᱼᱟ ᱚᱱᱟ ᱞᱟᱹᱭ ᱦᱩᱭᱩᱜ ᱛᱟᱢᱟ, ᱵᱟᱲᱟᱭᱟᱢ᱾ ᱪᱮᱫᱟᱜ ᱮᱢ ᱪᱟᱞᱟᱜᱼᱟ ᱚᱱᱟᱢ ᱵᱟᱲᱟᱭᱟ, ᱚᱠᱚᱭ ᱴᱷᱮᱱ ᱮᱢ ᱪᱟᱞᱟᱜᱼᱟ, ᱛᱤᱥ ᱮᱢ ᱪᱟᱞᱟᱜᱼᱟ, ᱛᱤᱨᱮᱢ ᱪᱟᱞᱟᱜᱼᱟ, ᱟᱨ ᱪᱮᱫ ᱞᱮᱠᱟᱛᱮᱢ ᱪᱟᱞᱟᱜᱼᱟ, ᱢᱚᱴᱚᱨ ᱥᱟᱭᱠᱮᱞ ᱛᱮ ᱥᱮ ᱵᱟᱥ ᱛᱮ ᱥᱮ ᱛᱟᱲᱟᱢ ᱛᱮ᱾ ᱟᱫᱚ ᱡᱩᱫᱤ ᱦᱚᱭᱛᱳ ᱵᱟᱥ ᱥᱴᱮᱱᱰ ᱨᱮ ᱧᱟᱯᱟᱢ ᱠᱟᱱᱟ, ᱪᱮᱞᱮ ᱚᱠᱟᱛᱮᱢ ᱪᱟᱞᱟᱜ ᱠᱟᱱᱟ? ᱦᱟᱯᱮ ᱦᱟᱸᱜ ᱚᱠᱟᱛᱮ ᱪᱚᱧ ᱪᱟᱞᱟᱜ ᱠᱟᱱᱟ, ᱚᱱᱠᱟ ᱩᱛᱛᱚᱨ ᱠᱤ ᱡᱟᱦᱟᱸ ᱛᱤᱥ ᱦᱩᱭᱩᱜᱼᱟ? ᱚᱱᱠᱟ ᱫᱚ ᱵᱟᱝ ᱦᱩᱭᱩᱜᱼᱟ᱾ ᱦᱟᱯᱮ ᱦᱟᱸᱜ ᱚᱠᱟᱛᱮ ᱪᱚᱧ ᱪᱟᱞᱟᱜᱼᱟ, ᱩᱰᱩᱠ ᱠᱟᱹᱧ ᱛᱚ ᱚᱠᱟᱛᱮ ᱪᱚᱧ ᱪᱟᱞᱟᱜᱼᱟ᱾ ᱚᱱᱟ ᱫᱚ ᱦᱚᱭᱛᱳᱢ ᱞᱟᱹᱭ ᱫᱟᱲᱮᱭᱟᱜᱼᱟ, ᱤᱧᱮᱢ ᱮᱲᱮᱧ ᱠᱟᱱᱟ, ᱚᱱᱟ ᱫᱚ ᱦᱩᱭ ᱫᱟᱲᱮᱭᱟᱜᱼᱟ᱾ ᱟᱢ ᱫᱚ ᱴᱷᱤᱠ ᱜᱮᱢ ᱴᱟᱨᱜᱮᱴ ᱠᱟᱫᱟ, ᱠᱤᱱᱛᱩ ᱮᱲᱮᱧ ᱠᱟᱱᱟᱢ᱾ ᱟᱫᱚ ᱚᱱᱮ ᱚᱱᱠᱟ ᱜᱮ ᱟᱵᱚ ᱥᱟᱱᱛᱟᱲ ᱥᱚᱢᱟᱡᱽ ᱨᱮ ᱱᱚᱜᱼᱚ ᱱᱚᱣᱟ ᱠᱚ ᱡᱤᱱᱤᱥ ᱨᱮᱱᱟᱜ ᱠᱷᱩᱸᱴᱤᱱᱟᱹᱴᱤ ᱵᱟᱠᱚ ᱵᱩᱡᱷᱟᱹᱣᱟ ᱟᱨ ᱵᱟᱠᱚ ᱩᱭᱦᱟᱹᱨᱟᱜᱼᱟ᱾ ᱟᱨ ᱵᱟᱠᱚ ᱵᱩᱡᱽ ᱠᱷᱟᱹᱛᱤᱨ ᱚᱱᱟ ᱱᱟᱦᱟᱜ ᱩᱱᱤ ᱡᱚᱠᱷᱚᱱ ᱜᱮ ᱠᱩᱠᱞᱤ ᱫᱚᱦᱚᱭᱟᱭ, ᱛᱟᱦᱚᱞᱮ ᱠᱷᱟᱱ ᱩᱱᱠᱩ ᱠᱚ ᱞᱟᱹᱭᱟ, "ᱦᱟᱱᱮ ᱩᱱᱤ ᱨᱟᱹᱜᱤᱜ ᱟᱠᱚ, ᱨᱟᱹᱜᱤᱜ ᱟᱠᱚ, ᱦᱳᱭ᱾ ᱦᱳᱭ᱾ ᱟᱨ ᱚᱱᱮ ᱚᱱᱟ ᱜᱮ ᱦᱩᱭᱩᱜ ᱠᱟᱱᱟ ᱯᱟᱥ ᱟᱨ ᱯᱷᱮᱞ ᱨᱮᱱᱟᱜ ᱠᱟᱛᱷᱟ ᱫᱚ᱾ ᱱᱚᱣᱟ ᱫᱤᱥᱚᱢ ᱨᱮ ᱧᱮᱞ ᱠᱚᱢ, ᱠᱤᱪᱷᱩ ᱫᱚᱠᱚ ᱤᱱᱟᱹ ᱦᱟᱥᱟ ᱨᱮᱜᱮ, ᱡᱩᱫᱤ ᱟᱵᱚᱣᱟᱜ ᱱᱚᱣᱟ ᱥᱩᱨ ᱠᱚᱨᱮᱢ ᱧᱮᱞᱟ, ᱱᱚᱜᱼᱚᱭ ᱡᱟᱦᱟᱸ ᱟᱛᱳ ᱨᱮ ᱫᱤᱠᱩ ᱢᱮᱱᱟᱜ ᱠᱚᱣᱟ, ᱫᱤᱠᱩᱣᱟᱜ ᱵᱟᱲᱜᱮ ᱨᱮ ᱜᱟᱰᱟ ᱫᱷᱟᱨᱮ ᱨᱮ ᱪᱟᱥ ᱚᱠᱟ ᱞᱮᱠᱟ ᱟᱨ ᱥᱟᱱᱛᱟᱲᱟᱜ ᱪᱟᱥ ᱚᱠᱟ ᱞᱮᱠᱟ, ᱚᱱᱟ ᱧᱮᱞ ᱛᱮᱢ ᱵᱷᱮᱜᱟᱨᱟ᱾ ᱫᱤᱠᱩ ᱟᱛᱳ ᱨᱮ ᱫᱚᱠᱟᱱ ᱚᱠᱟ ᱞᱮᱠᱟ ᱢᱮᱱᱟᱜᱼᱟ, ᱥᱟᱱᱛᱟᱲ ᱟᱛᱳ ᱫᱚᱠᱟᱱ ᱚᱠᱟ ᱞᱮᱠᱟ ᱢᱮᱱᱟᱜᱼᱟ, ᱚᱱᱟ ᱠᱷᱟᱱ ᱜᱮᱢ ᱵᱩᱡᱷᱟᱹᱣᱟ᱾ ᱟᱵᱚ ᱫᱚ ᱧᱮᱞ ᱢᱮ, ᱡᱷᱚᱛᱚ ᱫᱤᱠᱩ ᱟᱛᱳ ᱨᱮᱜᱮ ᱦᱩᱲᱩ ᱞᱟᱹᱦᱩᱫ ᱢᱮᱥᱤᱱ, ᱫᱤᱠᱩ ᱟᱛᱳ ᱨᱮᱜᱮ ᱵᱷᱩᱥᱤ ᱫᱚᱠᱟᱱ, ᱫᱤᱠᱩ ᱟᱛᱳ ᱨᱮᱜᱮ ᱜᱮᱸᱫᱟᱜ ᱫᱚᱠᱟᱱ, ᱫᱤᱠᱩ ᱟᱛᱳ ᱨᱮᱜᱮ ᱥᱮᱞᱩᱱ ᱫᱚᱠᱟᱱ, ᱡᱚᱛᱚ ᱜᱮ ᱫᱤᱠᱩ ᱟᱛᱳ ᱨᱮ᱾ ᱛᱟᱦᱞᱮ ᱩᱱᱠᱩ ᱫᱚ ᱚᱱᱟ ᱢᱚᱨᱢᱚ ᱠᱚ ᱵᱩᱡᱷᱟᱹᱣ ᱠᱟᱫᱟ᱾ ᱚᱱᱟ ᱛᱮᱠᱚ ᱩᱱᱠᱩ ᱯᱷᱟᱭᱫᱟᱭᱮᱫ ᱛᱮᱠᱚ ᱞᱟᱦᱟᱜ ᱠᱟᱱᱟ ᱠᱚ᱾ ᱟᱨ ᱟᱵᱚ ᱫᱚ ᱥᱮᱫᱟᱭ ᱞᱮᱠᱟᱜᱮ᱾ ᱚᱱᱟᱛᱮ ᱟᱵᱚ ᱦᱚᱸ ᱱᱤᱛᱚᱜ ᱫᱚ ᱚᱱᱟ ᱠᱟᱹᱢᱤ ᱨᱮ ᱠᱮᱴᱮᱡ ᱥᱟᱺᱦᱤᱡ ᱥᱟᱵ ᱦᱩᱭᱩᱜ ᱛᱟᱵᱚᱱᱟ, ᱡᱮ ᱠᱳᱱᱳ ᱠᱟᱹᱢᱤ᱾ ᱟᱨ ᱱᱚᱜᱼᱚ ᱱᱚᱣᱟ ᱠᱟᱛᱷᱟ ᱩᱭᱦᱟᱹᱨ ᱦᱩᱭᱩᱜᱼᱟ ᱠᱟᱹᱢᱤ ᱨᱮᱱᱟᱜ ᱮᱛᱚᱦᱚᱵ ᱨᱮ, ᱡᱮ ᱪᱮᱫ, ᱪᱮᱫᱟᱜ, ᱪᱤᱠᱟᱹᱛᱮ, ᱛᱤᱥ, ᱛᱤᱨᱮ, ᱚᱠᱟᱨᱮ᱾ ᱟᱪᱪᱷᱟ᱾ ᱟᱫᱚ ᱟᱹᱰᱤ ᱦᱚᱲ ᱠᱚ ᱩᱭᱦᱟᱹᱨᱮᱫ ᱜᱮᱭᱟ, ᱪᱮᱥᱴᱟᱭᱮᱫ ᱜᱮᱭᱟ ᱠᱚ, ᱟᱫᱚ ᱚᱱᱟ ᱠᱷᱩᱸᱴᱤᱱᱟᱹᱴᱤ ᱵᱟᱠᱚ ᱵᱟᱲᱟᱭ ᱛᱮ ᱠᱟᱹᱢᱤ ᱮᱦᱚᱵ ᱠᱮᱫᱟᱭ᱾ ᱢᱤᱫᱴᱟᱝ ᱦᱚᱭᱛᱳ ᱞᱟᱹᱰᱩ ᱫᱚᱠᱟᱱᱮ ᱵᱮᱱᱟᱣ ᱠᱮᱫᱟ ᱠᱩᱞᱦᱤ ᱢᱩᱪᱟᱹᱫ ᱨᱮ, ᱵᱟᱨ ᱪᱟᱸᱫᱚ ᱠᱷᱟᱱ ᱜᱮ ᱥᱤᱧ ᱠᱮᱫᱟᱭ, ᱚᱱᱟ ᱚᱲᱟᱜ ᱦᱚᱸ ᱫᱷᱟᱫᱨᱟᱭᱮᱱᱟ᱾ ᱠᱤᱱᱛᱩ ᱫᱤᱠᱩ ᱫᱚ ᱧᱮᱞ ᱢᱮ, ᱡᱟᱦᱟᱸ ᱨᱮ ᱪᱚᱯ ᱟᱨ ᱪᱟ ᱜᱮ ᱵᱮᱱᱟᱜ ᱛᱟᱦᱮᱸᱫ, ᱛᱟᱦᱚᱞᱮ ᱫᱚ ᱧᱮᱞᱟᱢ ᱢᱤᱫᱴᱟᱝ ᱟᱞᱢᱟᱨᱤ ᱵᱷᱟᱜᱮᱭᱟᱜ ᱦᱩᱭ ᱠᱟᱛᱮ, ᱟᱢᱫᱟ ᱨᱚᱠᱚᱢ ᱡᱚᱵᱮ ᱞᱟᱹᱰᱩ ᱠᱷᱚᱱ ᱮᱦᱚᱵ ᱠᱟᱛᱮ, ᱠᱷᱟᱡᱟ ᱠᱷᱚᱱ ᱮᱦᱚᱵ ᱠᱟᱛᱮ ᱟᱹᱰᱤ ᱠᱤᱪᱷᱩ ᱥᱟᱡᱟᱣ ᱠᱟᱛᱮ, ᱵᱟᱹᱭ ᱵᱟᱹᱭᱛᱮ ᱚᱛᱮ ᱰᱷᱟᱹᱞᱟᱹᱭ ᱠᱮᱫᱟ᱾ ᱪᱮᱭᱟᱨ ᱡᱟᱦᱟᱸ ᱵᱟᱨᱭᱟ ᱛᱟᱦᱮᱸ ᱠᱟᱱᱟ, ᱚᱸᱰᱮ ᱟᱴᱴᱤ ᱱᱚᱴᱤ ᱦᱩᱭᱱᱟ, ᱵᱮᱧᱪ ᱦᱩᱭᱱᱟ, ᱚᱲᱟᱜ ᱮᱢ ᱧᱮᱞ ᱮᱫᱟ ᱵᱟᱹᱭ ᱵᱟᱹᱭᱛᱮ ᱯᱟᱞᱴᱟᱜ ᱠᱟᱱᱟ᱾ ᱩᱱᱤ ᱫᱚ ᱚᱱᱟᱨᱮ ᱞᱟᱦᱟᱱᱛᱤ ᱤᱫᱤᱜ ᱠᱟᱱᱟᱭ᱾ ᱟᱫᱚ ᱱᱚᱜᱼᱚ ᱱᱚᱣᱟ ᱠᱟᱛᱷᱟ ᱟᱵᱚ ᱩᱭᱦᱟᱹᱨ ᱠᱟᱛᱮ ᱠᱟᱹᱢᱤ ᱨᱮ ᱟᱬᱜᱚ ᱦᱩᱭᱩᱜ ᱛᱟᱵᱚᱱᱟ, ᱵᱟᱠᱷᱟᱱ ᱟᱵᱚᱣᱟᱜ ᱫᱚ ᱟᱹᱰᱤ ᱢᱩᱥᱠᱤᱞ ᱢᱮᱱᱟᱜᱼᱟ᱾ ᱛᱟᱦᱚᱞᱮ ᱢᱟᱱᱛᱟᱨ ᱫᱚ ᱪᱮᱫ ᱦᱩᱭᱱᱟ? ᱪᱮᱫ, ᱪᱮᱫᱟᱜ, ᱪᱤᱠᱟᱹᱛᱮ, ᱛᱤᱥ, ᱛᱤᱨᱮ, ᱚᱠᱟᱨᱮ᱾ ᱱᱚᱣᱟ ᱡᱩᱫᱤ ᱯᱳᱭᱞᱳ ᱨᱮᱢ ᱜᱚᱴᱟ ᱴᱷᱤᱠ ᱠᱟᱜᱼᱟ, ᱛᱟᱦᱚᱞᱮ ᱚᱱᱟ ᱠᱟᱹᱢᱤ ᱫᱚ ᱥᱚᱯᱷᱚᱞᱚᱜ ᱜᱮᱛᱟᱢᱟ᱾ ᱟᱨ ᱚᱱᱟ ᱩᱫᱽᱫᱮᱥᱥᱚ ᱜᱮ ᱵᱟᱝ ᱛᱟᱦᱮᱱᱟ, ᱦᱚᱲ ᱧᱮᱞᱛᱮᱢ ᱡᱟᱦᱟᱸ ᱥᱮᱫ ᱜᱮᱢ ᱡᱟᱦᱟᱸ ᱴᱷᱤᱠ ᱠᱮᱫᱟᱢ, ᱟᱫᱚ ᱪᱟᱵᱟᱭᱮᱱᱟ᱾ ᱱᱚᱜᱼᱚᱭ ᱠᱞᱟᱵᱽ ᱠᱚᱨᱮ ᱠᱟᱛᱷᱟᱧ ᱞᱟᱹᱭᱟ, ᱫᱚᱢᱮ ᱨᱟᱹᱥᱠᱟᱹ ᱛᱮ ᱠᱞᱟᱵᱽ ᱵᱚᱱ ᱵᱮᱱᱟᱣ ᱠᱟᱫᱟ, ᱨᱮᱡᱤᱥᱴᱟᱨ ᱦᱩᱭᱱᱟ, ᱟᱫᱚ ᱛᱟᱭᱚᱢ ᱫᱟᱨᱟᱢ ᱧᱮᱞ ᱢᱮ ᱡᱷᱚᱛᱚ ᱠᱞᱟᱵᱽ ᱜᱮ ᱚᱱᱟ ᱨᱮᱡᱤᱥᱴᱟᱨ ᱦᱚᱸ ᱯᱷᱮᱞ, ᱢᱟᱱᱮ ᱚᱰᱤᱴ ᱵᱟᱝ ᱦᱩᱭᱩᱜ ᱠᱟᱱᱟ᱾ ᱵᱟᱝ ᱦᱩᱭᱩᱜ ᱴᱟᱠᱟ ᱯᱩᱭᱥᱟᱹ ᱵᱟᱝ ᱡᱚᱢᱟᱜ ᱠᱟᱱᱟ, ᱢᱟᱥᱤᱠ ᱥᱚᱧᱪᱚᱭ ᱦᱚᱸ ᱵᱟᱝ ᱦᱩᱭᱩᱜ ᱠᱟᱱᱟ᱾ ᱟᱫᱚ ᱚᱱᱟ ᱫᱚ ᱡᱮᱭ ᱠᱮᱥᱮ ᱯᱳᱭᱞᱳ ᱪᱮᱫ ᱞᱮᱠᱟ ᱵᱚᱱ ᱨᱟᱹᱥᱠᱟᱹ ᱞᱮᱱᱟ, ᱚᱱᱟ ᱨᱟᱹᱥᱠᱟᱹ ᱪᱟᱵᱟᱭᱮᱱᱟ, ᱟᱨᱦᱚᱸ ᱤᱱᱠᱟᱹ ᱨᱮᱜᱮ ᱛᱟᱦᱮᱸᱭᱮᱱᱟ᱾ ᱥᱮ ᱟᱵᱚᱣᱟᱜ ᱠᱞᱟᱵᱽ ᱠᱚ ᱚᱱᱠᱟ ᱟᱠᱟᱱᱟ᱾ ᱦᱳᱭ, ᱵᱤᱥᱮᱥ ᱠᱟᱭᱛᱮ ᱟᱵᱚ ᱥᱟᱱᱛᱟᱲᱟᱜ ᱠᱞᱟᱵᱽ ᱜᱮ ᱱᱟᱦᱟᱜ ᱱᱚᱝᱠᱟ ᱟᱠᱟᱱᱟ᱾ ᱚᱱᱠᱟᱱᱟᱜ ᱫᱚ ᱩᱫᱟᱦᱚᱨᱚᱱ ᱠᱟᱱᱟ, ᱚᱱᱠᱟᱱᱟᱜ ᱟᱢᱫᱟ ᱢᱮᱱᱟᱜᱼᱟ᱾ ᱚᱨᱠᱮᱥᱴᱟᱨ ᱠᱚ ᱡᱩᱫᱤᱢ ᱧᱮᱞᱟ, ᱥᱮ ᱡᱟᱦᱟᱱᱟᱜ ᱥᱚᱢᱤᱛᱤ ᱠᱚᱢ ᱧᱮᱞᱟ, SH group ᱠᱚᱢ ᱧᱮᱞᱟ, ᱥᱮᱢ ᱠᱮᱥ ᱜᱮ᱾ ᱟᱵᱚ ᱫᱚ ᱚᱱᱟ, ᱢᱟᱱᱮ, ᱚᱱᱮ ᱡᱮ ᱯᱳᱭᱞᱳ ᱠᱟᱛᱷᱟ ᱡᱮ ᱪᱮᱫᱟᱜ ᱜᱨᱩᱯ ᱤᱧ ᱵᱮᱱᱟᱣ ᱮᱫᱟ, ᱚᱱᱟ ᱠᱚ ᱵᱟᱵᱚᱱ ᱵᱩᱡᱷᱟᱹᱣ ᱠᱟᱫᱟ᱾ ᱟᱫᱚ ᱚᱱᱟᱛᱮ ᱡᱟᱦᱟᱸᱭ ᱡᱟᱦᱟᱱᱟᱜ ᱠᱟᱹᱢᱤ ᱵᱚᱱ ᱟᱬᱜᱚᱱ ᱠᱟᱱᱟ, ᱟᱨ ᱠᱟᱹᱢᱤ ᱫᱚ ᱟᱬᱜᱚᱱ ᱫᱚᱨᱠᱟᱨ, ᱠᱟᱹᱢᱤ ᱢᱤᱫᱴᱟᱝ ᱥᱟᱵ ᱫᱚᱨᱠᱟᱨ᱾ ᱵᱤᱱᱟᱹ ᱠᱟᱹᱢᱤ ᱛᱮ ᱢᱤᱫᱴᱟᱝ ᱦᱚᱲ ᱵᱟᱭ ᱛᱟᱦᱮᱸ ᱫᱟᱲᱮᱭᱟᱜᱼᱟ, ᱟᱨ ᱛᱟᱦᱮᱱ ᱩᱪᱤᱛ ᱵᱟᱝ ᱠᱟᱱᱟ᱾ ᱡᱚᱠᱷᱚᱱ ᱜᱮ ᱵᱤᱱᱟᱹ ᱠᱟᱹᱢᱤ ᱛᱮ ᱢᱮᱱᱟᱭᱟ, ᱩᱱᱤ ᱫᱚ ᱢᱟᱱᱮ ᱜᱩᱡᱩᱜ ᱰᱟᱦᱟᱨ ᱛᱮ ᱪᱟᱪᱳ ᱟᱠᱟᱱᱟᱭ᱾ ᱢᱤᱫᱴᱟᱝ ᱦᱚᱲᱟᱜ ᱢᱤᱫᱴᱟᱝ ᱠᱟᱹᱢᱤ ᱫᱚ ᱛᱟᱦᱮᱱᱟ, ᱯᱮᱥᱟ ᱫᱚ ᱮᱠᱫᱚᱢ ᱛᱟᱦᱮᱱ ᱢᱟ, ᱟᱨ ᱛᱟᱦᱮᱱ ᱜᱮ ᱛᱟᱠᱚ, ᱟᱨ ᱢᱮᱱᱟᱜ ᱜᱮᱭᱟ᱾ ᱡᱚᱠᱷᱚᱱ ᱜᱮ ᱯᱮᱥᱟ ᱵᱟᱹᱱᱩᱜ ᱛᱟᱭᱟ, ᱢᱟᱱᱮ ᱩᱱᱤ ᱫᱚ ᱚᱱᱟ ᱟᱭᱟᱜ ᱫᱟᱲᱮ ᱥᱮ ᱵᱩᱫᱽᱫᱷᱤ ᱫᱚ ᱵᱟᱹᱲᱤᱡ ᱡᱟᱭᱜᱟ ᱨᱮ ᱵᱮᱵᱚᱦᱟᱨ ᱮᱫᱟᱭ᱾ ᱚᱱᱟᱛᱮ ᱱᱤᱭᱟᱹ ᱢᱟᱱᱛᱟᱨ ᱞᱟᱹᱭ ᱠᱟᱛᱮ ᱜᱮ ᱛᱮᱦᱮᱧ ᱵᱚᱱ ᱢᱩᱪᱟᱹᱫᱟ, ᱪᱮᱫ, ᱪᱮᱫᱟᱜ, ᱪᱤᱠᱟᱹᱛᱮ, ᱛᱤᱥ, ᱛᱤᱨᱮ, ᱚᱠᱟᱨᱮ, ᱱᱚᱜᱼᱚ ᱱᱟ ᱠᱟᱛᱷᱟᱢ ᱩᱭᱦᱟᱹᱨ ᱞᱮᱠᱷᱟᱱ ᱟᱢᱟᱜ ᱠᱟᱹᱢᱤ ᱫᱚ ᱥᱚᱯᱷᱚᱞᱚᱜ ᱜᱮᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱥᱟᱱᱟᱢ ᱠᱚᱜᱮ ᱡᱚᱦᱟᱨ᱾